Subscribe now and press the bell icon. ᱱᱚᱣᱟ ᱡᱤᱠᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱟᱵᱥᱠᱨᱟᱭᱤᱵ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧᱟ᱾ ᱢᱟ ᱛᱚᱵᱮ ᱵᱚᱱ ᱮᱛᱚᱦᱚᱵ ᱞᱮᱜᱮ᱾ ᱢᱮᱫ ᱢᱮᱫ ᱧᱮᱯᱮᱞ ᱪᱤᱠᱟᱹᱜ ᱟᱢ? ᱚ ᱦᱚᱸ, ᱫᱚᱢᱮᱢ ᱞᱟᱡᱟᱜᱼᱟ, ᱤᱧ ᱫᱚ ᱵᱟᱰᱟᱭ᱾ ᱫᱤᱥᱟᱹ ᱫᱩᱧ ᱫᱤᱥᱟᱹᱭᱮᱫᱟ, ᱟᱫᱚ ᱚᱠᱟ ᱨᱮᱞᱟᱝ ᱧᱟᱯᱟᱢᱟ? ᱜᱟᱰᱟ ᱟᱲᱮ ᱠᱟᱫᱟ ᱵᱩᱴᱟᱹ ᱫᱚ ᱪᱮᱫ ᱟᱫᱚ ᱞᱟᱝ ᱪᱤᱠᱟᱹᱭᱟ, ᱞᱟᱹᱭ ᱧᱚᱜ ᱢᱮ᱾ ᱛᱤᱨᱮᱧ ᱚᱨᱚᱝ ᱞᱮᱠᱷᱟᱱ ᱪᱮᱫ ᱟᱫᱚ ᱪᱤᱠᱟᱹᱜ ᱛᱮ? ᱢᱳᱵᱟᱭᱤᱞ ᱠᱚᱫᱚ ᱟᱫᱚ ᱵᱟᱢ ᱥᱟᱵᱮᱜᱼᱟ, ᱛᱤᱨᱮ ᱚᱨᱚᱝ ᱮᱱᱟᱝ ᱠᱟᱛᱮᱢ ᱦᱤᱡᱩᱜᱼᱟ, ᱟᱫᱚᱢ ᱦᱮᱡ ᱞᱮᱱᱠᱷᱟᱱ ᱟᱫᱚ ᱪᱮᱫ ᱞᱟᱝ ᱪᱤᱠᱟᱹᱭᱟ? ᱢᱟᱲᱟᱝ ᱫᱚᱞᱟᱝ ᱥᱮᱱᱚᱜ ᱵᱟᱹᱨᱯᱟᱫᱟ ᱛᱮ᱾ ᱵᱟᱹᱨᱯᱟᱫᱟ ᱞᱟᱝ ᱥᱮᱱᱚᱜᱼᱟ ᱵᱟᱝ? ᱫᱮᱞᱟᱝ ᱛᱚᱵᱮ᱾ ᱟᱞᱮ ᱪᱷᱟᱴᱠᱟ ᱡᱟᱹᱱᱩᱢ ᱫᱟᱨᱮ ᱥᱮᱛᱟᱜ ᱟᱠᱟᱱ ᱥᱮ ᱯᱤᱭᱳᱭ ᱨᱟᱜᱟ᱾ ᱯᱤᱭᱳ ᱨᱟᱜᱽ ᱠᱷᱟᱱ ᱫᱚ ᱟᱢ ᱫᱚᱢ ᱪᱤᱠᱟᱹᱜ ᱠᱟᱱᱛᱮ? ᱤᱧ ᱛᱟᱦᱮᱱ ᱵᱷᱳᱨ ᱯᱤᱭᱳ ᱟᱞᱚ ᱯᱤᱭᱳᱢ ᱯᱤᱭᱳ᱾ ᱟᱢ ᱛᱟᱦᱮᱸ ᱠᱟᱛᱮ ᱯᱤᱭᱳᱭᱮᱫ ᱠᱷᱟᱱ ᱟᱫᱚ ᱟᱢ ᱚᱥᱩᱵᱤᱫᱷᱟ ᱛᱟᱨ ᱪᱮᱫ ᱦᱩᱭᱩᱜ ᱠᱟᱱᱟ? ᱞᱟᱹᱭ ᱧᱚᱜ ᱢᱮᱥᱮ᱾ ᱢᱚᱱ ᱯᱤᱭᱳ ᱦᱟᱞᱮ ᱰᱷᱟᱞᱮ᱾ ᱢᱚᱱᱮ ᱛᱟᱢ ᱦᱟᱞᱮ ᱰᱷᱟᱞᱮᱜ ᱠᱟᱱᱟ? ᱚᱠᱚᱭ ᱞᱟᱹᱭ ᱫᱚ ᱢᱚᱱᱮ ᱛᱟᱢ ᱫᱚ ᱦᱟᱞᱮ ᱰᱷᱟᱞᱮᱜ ᱠᱟᱱᱟ? ᱛᱩ ᱤᱧᱟᱹᱜ ᱢᱟᱨᱠᱮᱴ ᱢᱮᱱᱟᱜ ᱛᱤᱧᱟᱹ᱾ ᱱᱩᱭ ᱠᱩᱲᱤᱭᱟᱜ ᱢᱟᱨᱠᱮᱴ ᱱᱟᱦᱟᱜ ᱞᱟᱹᱭ ᱞᱮᱠᱷᱟᱱ ᱡᱚᱛᱚ ᱦᱚᱲ ᱧᱮᱧᱮᱞ ᱥᱮᱱᱚᱜ ᱟᱵᱚᱱ ᱦᱟᱸᱜ᱾ ᱢᱟ ᱛᱚᱵᱮ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱯᱮ ᱦᱤᱲᱤᱧᱟ᱾